ᱥᱟᱱᱟᱢ ᱠᱚ ᱡᱚᱦᱟᱨ ᱜᱮ ᱜᱟᱛᱮ ᱠᱚ᱾ ᱤᱧ ᱫᱚ ᱢᱤᱫᱴᱮᱱ ᱯᱨᱳᱜᱨᱟᱢ ᱞᱮ ᱪᱟᱞᱟᱜ ᱞᱟᱹᱜᱤᱫ, ᱯᱨᱳᱜᱨᱟᱢ ᱪᱟᱞᱟᱜ ᱞᱟᱹᱜᱤᱫ ᱥᱟᱯᱲᱟᱣ ᱩᱰᱩᱝ ᱴᱷᱤᱠ ᱦᱩᱭ ᱠᱟᱱᱟ᱾ ᱱᱚᱜᱼᱚᱭ ᱜᱟᱹᱰᱤ ᱠᱚ, ᱟᱨ ᱢᱤᱫ ᱦᱚᱲ ᱦᱟᱱᱛᱮ ᱠᱷᱚᱱᱮ ᱦᱤᱡᱩᱜ ᱠᱟᱱᱟ, ᱚᱱᱟ ᱰᱟᱦᱟᱨ ᱠᱷᱚᱱᱮ ᱦᱤᱡᱩᱜᱼᱟ᱾ ᱥᱟᱺᱜᱤᱧ ᱠᱟᱫᱮᱭᱟᱞᱤᱧ, ᱩᱱᱤ ᱜᱮ ᱛᱤᱱᱟᱹᱜ ᱦᱤᱡᱩᱜ᱾ ᱱᱚᱸᱰᱮ ᱛᱟᱦᱮᱱᱟᱞᱤᱧ, ᱟᱫᱚ ᱢᱮᱱᱫᱟ ᱦᱟᱯᱮ ᱢᱤᱫ ᱜᱷᱟᱹᱲᱤᱡ ᱥᱟᱹᱛ ᱠᱟᱹᱱᱟᱹᱧ ᱱᱟᱦᱟᱜ᱾ ᱠᱚᱲᱟ ᱦᱚᱲ ᱛᱚ ᱟᱹᱰᱤ ᱢᱚᱡᱽ ᱛᱮ ᱥᱟᱯᱲᱟᱣ ᱠᱟᱱᱟ ᱥᱮ, ᱚᱱᱟᱛᱮ ᱫᱮᱨᱤ ᱧᱚᱜ ᱠᱟᱱᱟ᱾ ᱧᱮᱞ ᱫᱟᱲᱮᱭᱟᱵᱚᱱ ᱱᱚᱜᱼᱚᱭ ᱱᱤᱛᱚᱜ ᱢᱚᱲᱟᱣ ᱠᱟᱱᱟᱞᱮ᱾ ᱟᱨ ᱱᱚᱛᱮ ᱨᱮ ᱢᱤᱫ ᱦᱚᱲ ᱦᱮᱡ ᱮᱱ ᱛᱟᱞᱮᱭᱟ᱾ ᱢᱚᱲᱟᱣ ᱠᱟᱱᱟᱞᱮ ᱱᱤᱛᱚᱜ᱾ ᱛᱤᱱᱟᱹᱜ ᱞᱮ ᱛᱤᱭᱳᱜ ᱮᱫᱟ, ᱪᱮᱫ ᱴᱷᱤᱠ ᱠᱮᱫᱟ ᱦᱟᱸᱜ, ᱟᱫᱚ ᱧᱮᱞ ᱦᱚᱪᱚ ᱵᱚᱱᱟ᱾ ᱱᱚᱰᱮ ᱛᱷᱚᱲᱟ ᱜᱟᱱ ᱯᱮᱴᱨᱳᱞ ᱞᱮ ᱵᱷᱚᱨᱟᱣ ᱠᱮᱫᱟ ᱵᱚᱞᱮ, ᱜᱟᱹᱰᱤ ᱨᱮ ᱯᱮᱴᱨᱳᱞ ᱪᱟᱵᱟ ᱧᱚᱜ ᱠᱟᱱ ᱛᱟᱦᱮᱱᱟ᱾ ᱟᱫᱚ ᱥᱩᱨ ᱨᱮ ᱚᱱᱠᱟᱱ ᱯᱮᱴᱨᱳᱞ ᱯᱟᱢᱯ ᱵᱟᱹᱱᱩᱜᱼᱟ, ᱚᱱᱟᱛᱮ ᱯᱷᱟᱭᱱᱟᱞᱤ ᱱᱤᱛᱚᱜ ᱯᱨᱳᱜᱨᱟᱢ ᱨᱮ ᱥᱮᱴᱮᱨ ᱦᱩᱭᱱᱟ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱛᱤᱱᱟᱹᱜ ᱰᱷᱮᱨ ᱦᱚᱲ ᱛᱟᱭᱚᱢ ᱥᱮᱫ, ᱵᱟᱣ, ᱰᱟᱦᱟᱨ ᱯᱮᱨᱮᱡ ᱭᱟ, ᱫᱷᱟᱢᱟᱠᱟ ᱦᱩᱭᱩᱜ ᱠᱟᱱᱟ ᱱᱟᱦᱟᱜ᱾ ᱟᱨ ᱪᱟᱞᱟᱣ ᱞᱮᱱ ᱜᱮᱞᱮ ᱟᱨᱦᱚᱸ ᱵᱷᱤᱛᱨᱤ ᱥᱮᱫ, ᱯᱩᱨᱟᱹ ᱰᱟᱦᱟᱨ ᱨᱮ ᱯᱮᱨᱮᱡ ᱠᱟᱜᱼᱟ ᱠᱚ ᱦᱚᱲ᱾ ᱪᱮᱫ ᱮᱢ ᱢᱮᱱᱟ, ᱟᱨ ᱪᱟᱞᱟᱜ ᱦᱩᱭᱩᱜ ᱠᱟᱱᱟ ᱠᱚᱭᱚᱜ ᱠᱚᱭᱚᱜ ᱛᱮ᱾ ᱟᱨ ᱠᱚᱲᱟ ᱠᱚᱦᱚᱸ ᱢᱮᱱᱟᱜ ᱠᱚᱣᱟ ᱛᱟᱭᱚᱢ ᱨᱮ, ᱞᱟᱦᱟ ᱨᱮ᱾ ᱵᱩᱡᱷᱟᱹᱣ ᱜᱮ ᱵᱟᱝ ᱧᱟᱢᱚᱜ ᱠᱟᱱᱟ, ᱛᱟᱭᱚᱢ ᱥᱮᱫ ᱨᱮ ᱯᱨᱳᱜᱨᱟᱢ ᱦᱩᱭᱩᱜ ᱠᱟᱱᱟ ᱥᱮ ᱞᱟᱦᱟ ᱥᱮᱫ ᱨᱮ? ᱞᱟᱦᱟ ᱥᱮᱫ ᱦᱚᱸ ᱚᱱᱠᱟ ᱜᱮ ᱦᱚᱲ, ᱛᱟᱭᱚᱢ ᱥᱮᱫ ᱦᱚᱸ ᱚᱱᱠᱟ ᱜᱮ ᱦᱚᱲ ᱠᱚ ᱪᱟᱞᱟᱜ ᱠᱟᱱᱟ, ᱞᱟᱦᱟ ᱥᱮᱫ ᱦᱚᱸ ᱚᱱᱠᱟ ᱜᱮ᱾ ᱵᱩᱡᱷᱟᱹᱣ ᱵᱟᱢ ᱧᱟᱢᱟ᱾ ᱪᱟᱞᱟᱣ ᱞᱮᱱ ᱜᱮ ᱞᱟᱦᱟ ᱥᱮᱫ ᱜᱮ, ᱪᱮᱫ ᱞᱮᱠᱟ ᱦᱩᱭᱩᱜ ᱠᱟᱱᱟ ᱱᱟᱦᱟᱜ ᱯᱨᱳᱜᱨᱟᱢ, ᱧᱮᱞ ᱵᱟᱲᱟ ᱞᱮᱜᱮ ᱵᱚᱱ᱾ ᱚ, ᱱᱚᱜᱼᱚ ᱱᱚᱛᱮ ᱨᱮ ᱯᱨᱳᱜᱨᱟᱢ ᱫᱚ ᱦᱩᱭᱩᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱣᱟᱣ, ᱛᱤᱱᱟᱹᱜ ᱰᱷᱮᱨ ᱦᱚᱲ ᱱᱚᱸᱰᱮ ᱠᱷᱚᱱ ᱠᱚ ᱧᱮᱞᱚᱜ ᱠᱟᱱᱟ᱾ ᱯᱩᱨᱟᱹ ᱫᱷᱟᱢᱟᱠᱟ᱾ ᱟᱨ ᱠᱚᱲᱟ ᱠᱚ ᱱᱚᱛᱮ ᱠᱚ ᱨᱩᱣᱟᱹᱲ ᱦᱤᱡᱩᱜ ᱠᱟᱱᱟ, ᱩᱞᱴᱟᱹᱣ ᱫᱚ ᱚᱠᱟ ᱥᱮᱫ ᱱᱩᱠᱩ ᱫᱚ? ᱟᱨᱮ ᱭᱟ, ᱟᱹᱰᱤ ᱫᱟᱢᱟᱱ ᱦᱚᱲ᱾ ᱦᱮᱸ᱾ ᱱᱚᱰᱮ ᱫᱚ ᱯᱮᱲᱟ ᱥᱮᱴᱮᱨ ᱮᱱᱟ, ᱟᱛᱟᱝ ᱫᱟᱨᱟᱢ ᱠᱮᱫᱮᱭᱟ ᱠᱚ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱮᱱᱮᱡ ᱟᱛᱮ ᱠᱚ ᱟᱛᱟᱝ ᱫᱟᱨᱟᱢ ᱠᱮᱫᱮᱭᱟ ᱱᱮᱣᱛᱟ ᱯᱮᱲᱟ᱾ ᱵᱟ, ᱟᱹᱰᱤ ᱫᱷᱟᱢᱟᱠᱟ ᱜᱮ᱾ ᱦᱮᱸ, ᱮᱱᱮᱡ ᱠᱩᱲᱤ ᱦᱚᱸ ᱢᱮᱱᱟᱜ ᱠᱚᱣᱟ ᱟᱹᱰᱤ ᱰᱷᱮᱨ ᱜᱮᱭᱟ᱾ ᱟᱹᱰᱤ ᱫᱟᱢᱟᱱ ᱜᱮᱠᱚ ᱟᱛᱟᱝ ᱫᱟᱨᱟᱢ ᱫᱮᱭᱟ ᱛᱚᱵᱮ᱾ ᱦᱮᱸ, ᱱᱚᱛᱮ ᱵᱷᱤᱛᱨᱤ ᱥᱮᱫ ᱞᱮ ᱵᱚᱞᱚ ᱞᱮᱱᱠᱷᱟᱱ ᱢᱟ ᱟᱹᱰᱤ ᱫᱟᱢᱟᱱ ᱭᱟ᱾ ᱵᱟᱵᱟ, ᱦᱟᱸᱰᱮ ᱱᱟᱰᱮ ᱠᱚ ᱛᱤᱸᱜᱩ ᱵᱟᱲᱟ ᱞᱮᱱᱠᱷᱟᱱ, ᱭᱟ ᱵᱟᱵᱟ ᱨᱮ᱾ ᱭᱟᱨ, ᱠᱚᱲᱟ ᱦᱚᱲ ᱚᱠᱟ ᱥᱮᱫ ᱠᱚ ᱟᱥᱮᱱ ᱟᱹᱲᱤᱧ ᱠᱟᱱᱟ᱾ ᱦᱟᱱᱛᱮ ᱠᱷᱟᱹᱞᱤ ᱦᱟᱱᱛᱮ, ᱦᱟᱱᱛᱮ, ᱱᱟᱛᱮ᱾ ᱛᱟᱞᱟ ᱛᱟᱞᱟ ᱜᱮ ᱥᱚᱜᱮ ᱵᱟᱲᱟᱭᱮᱫ ᱯᱮ ᱧᱟᱢᱮ᱾ ᱟᱨ ᱱᱩᱠᱩ ᱢᱟᱭᱟ, ᱳ ᱵᱟᱵᱟ ᱨᱮ, ᱚᱠᱟ ᱥᱮᱫ ᱠᱤᱫᱤᱧ ᱠᱟᱱᱟ ᱭᱟ? ᱦᱮ, ᱱᱩᱠᱤᱱ ᱢᱟᱭᱟ, ᱡᱩᱨᱤ ᱡᱩᱨᱤ᱾ ᱤᱦ ᱵᱟᱵᱟ ᱨᱮ, ᱞᱟᱡᱟᱣ ᱚᱲᱚᱜ ᱠᱟᱱ ᱠᱤᱱ᱾ ᱱᱮᱛᱟᱨ ᱛᱮ ᱠᱩᱲᱤ ᱞᱟᱲᱟᱢ ᱠᱮᱢᱮᱨᱟ ᱧᱮᱞ ᱛᱮᱦᱚᱸ ᱠᱚ ᱵᱚᱛᱚᱨ ᱚᱲᱚᱜ ᱠᱟᱱᱟ, ᱞᱟᱡᱟᱣ ᱚᱲᱚᱜ ᱠᱟᱱ, ᱱᱟᱹᱛᱷᱩ ᱠᱚ ᱵᱮᱫ ᱵᱟᱲᱟ ᱟᱲᱟᱜ ᱠᱚ᱾ ᱮ ᱵᱟᱵᱟ ᱨᱮ, ᱱᱩᱠᱤᱱ ᱢᱟᱭᱟ, ᱚᱠᱟ ᱞᱮᱠᱟ ᱞᱩᱸᱰᱩ ᱵᱩᱜᱤᱫ ᱞᱮᱠᱤᱱ ᱱᱩᱭ ᱢᱟᱭᱟ ᱟᱨᱦᱚᱸ ᱵᱮᱲᱚᱜ ᱠᱟᱱᱟ ᱵᱚᱛᱚᱨ᱾ ᱱᱩᱭ ᱫᱚ ᱚᱠᱟ ᱞᱮᱠᱟᱱᱤᱡ ᱟᱨ ᱦᱚᱭᱟ? ᱵᱮᱲᱚᱜ ᱠᱟᱱᱟ ᱵᱚᱛᱚᱨ ᱠᱮᱢᱮᱨᱟ ᱧᱮᱞ ᱛᱮᱦᱚᱸ ᱞᱩᱸᱰᱩ ᱵᱩᱜᱤᱫ᱾